ᱜᱩᱰ ᱢᱚᱨᱱᱤᱝ ᱮᱵᱷᱨᱤᱣᱟᱱ᱾ ᱛᱮᱦᱮᱧ ᱦᱩᱭᱩᱜ ᱠᱟᱱᱟ 10 ᱡᱩᱱ 2025 ᱟᱨ ᱥᱮᱛᱟᱜ ᱥᱮᱛᱟᱜ ᱨᱮ ᱤᱧ ᱰᱟᱹᱝᱨᱤ ᱠᱚᱧ ᱩᱰᱩᱠ ᱵᱟᱲᱟᱭᱮᱫ ᱠᱚᱣᱟ᱾ ᱱᱚᱛᱮ ᱨᱮ ᱱᱚᱰᱮ ᱟᱞᱮ ᱟᱹᱛᱩ ᱨᱮᱱ ᱜᱤᱫᱽᱨᱟᱹ ᱠᱚ ᱫᱚᱠᱟᱱ ᱠᱚ ᱦᱮᱡ ᱟᱠᱟᱱᱟ ᱠᱚ᱾ ᱛᱚ ᱫᱚᱠᱟᱱ ᱦᱚᱸ ᱥᱮᱛᱟᱜ ᱨᱮ ᱠᱷᱩᱞᱟᱹᱣ ᱟᱠᱟᱱᱟ, ᱛᱚ ᱡᱟᱱᱞᱟ ᱥᱮᱱ ᱜᱮ ᱠᱷᱩᱞᱟᱹᱣ ᱟᱠᱟᱱᱟ ᱟᱨ ᱱᱚᱛᱮ ᱢᱮᱱ ᱤᱭᱟᱹ ᱫᱚ ᱵᱟᱞᱮ ᱠᱷᱩᱞᱟᱹᱣ ᱟᱠᱟᱫ ᱞᱮ᱾ ᱤᱱᱟᱹ ᱯᱚᱨᱮᱛᱮ ᱠᱟᱹᱢᱤ ᱠᱚ ᱪᱟᱵᱟ ᱵᱟᱲᱟ ᱠᱟᱛᱮ ᱯᱚᱪᱷᱟ ᱯᱚᱪᱷᱤ ᱠᱟᱹᱡ ᱤᱧ ᱢᱟᱨᱟᱣ ᱵᱟᱲᱟ ᱠᱮᱜᱼᱟ ᱚᱲᱟᱜ ᱠᱚᱨᱮᱱᱟᱜ᱾ ᱟᱨ ᱦᱚᱞᱟ ᱜᱮ ᱢᱟᱢᱚ ᱚᱲᱟᱜ ᱠᱷᱚᱱᱟᱜ ᱟᱞᱮ ᱞᱮ ᱨᱩᱣᱟᱹᱲ ᱦᱮᱡ ᱟᱠᱟᱱᱟ, ᱛᱚ ᱵᱷᱤᱰᱤᱭᱳ ᱚᱸᱰᱮᱱᱟᱜ ᱵᱟᱹᱧ ᱵᱮᱱᱟᱣ ᱫᱟᱲᱮᱭᱟᱜᱼᱟ᱾ ᱚᱱᱟ ᱠᱚ ᱪᱟᱵᱟ ᱵᱟᱲᱟ ᱠᱟᱛᱮ ᱦᱚᱵᱤ ᱥᱟᱞᱟᱜ ᱞᱤᱧ ᱪᱟᱞᱟᱣ ᱞᱮᱱᱟ ᱰᱟᱹᱝᱨᱤ ᱠᱷᱩᱱᱴᱟᱹᱣ᱾ ᱟᱨ ᱚᱸᱰᱮ ᱠᱷᱚᱱ ᱦᱮᱡ ᱠᱟᱛᱮ ᱩᱢ ᱵᱟᱲᱟ ᱦᱩᱭᱩᱜᱼᱟ, ᱪᱮᱫᱟᱜ ᱥᱮ ᱛᱮᱦᱮᱧ ᱦᱟᱺᱰᱤ ᱫᱚᱦᱚ ᱨᱮᱱᱟᱜ ᱦᱚᱸ ᱢᱮᱱᱟᱜᱼᱟ᱾ ᱱᱚᱰᱮ ᱜᱮ ᱠᱷᱟᱱ ᱠᱤᱱ ᱵᱤᱫ ᱟᱹᱠᱤᱱ᱾ ᱴᱷᱤᱠ ᱜᱮᱭᱟ, ᱨᱮᱸᱜᱮᱡ ᱠᱚ ᱵᱟᱝ ᱛᱟᱦᱮᱸ᱾ ᱥᱮ ᱚᱱᱟ ᱞᱟᱛᱟᱨ ᱨᱮ ᱢᱮᱱᱟᱜᱼᱟ᱾ ᱟᱨ ᱞᱟᱛᱟᱨ ᱫᱚ ᱦᱚᱲ ᱨᱮᱱ ᱰᱟᱹᱝᱨᱤ ᱠᱷᱚᱱ᱾ ᱦᱮᱸ᱾ ᱮᱭ, ᱟᱞᱚᱢ ᱦᱩᱴᱤᱡ ᱠᱚᱣᱟ᱾ ᱛᱚᱞ ᱰᱟᱹᱝᱨᱤ᱾ ᱱᱚᱜᱼᱚ ᱱᱚᱣᱟ ᱨᱮᱦᱚᱸ ᱜᱷᱟᱥ ᱢᱮᱱᱟᱜ ᱜᱮᱭᱟ, ᱱᱚᱜᱼᱚ ᱱᱚᱣᱟ ᱨᱮ᱾ ᱟᱢ ᱫᱚᱧ ᱦᱤᱡᱩᱜᱼᱟ ᱦᱟᱸᱜ, ᱤᱛᱟᱹ ᱴᱷᱮᱱ ᱞᱟᱹᱭ ᱦᱚᱪᱚ ᱢᱮ ᱠᱷᱟᱱ᱾ ᱦᱮᱸ᱾ ᱰᱟᱹᱝᱨᱤ ᱪᱟᱹᱰᱤᱭᱟᱹ ᱠᱷᱚᱱᱟᱜ ᱨᱩᱣᱟᱹᱲ ᱦᱮᱡ ᱵᱟᱲᱟ ᱠᱟᱛᱮ ᱴᱩᱠᱩᱡ ᱠᱟᱹᱡ ᱤᱧ ᱨᱟᱯᱟᱜ ᱠᱮᱜᱼᱟ ᱟᱨ ᱩᱢᱩᱜ ᱤᱧ ᱪᱟᱞᱟᱣ ᱮᱱᱟ᱾ ᱩᱢ ᱦᱮᱡ ᱵᱟᱲᱟ ᱠᱟᱛᱮ ᱦᱟᱺᱰᱤ ᱫᱟᱠᱟᱧ ᱤᱥᱤᱱ ᱠᱮᱜᱼᱟ᱾ ᱟᱨ ᱱᱚᱣᱟ ᱨᱚᱡᱚ ᱯᱚᱨᱚᱵᱽ ᱦᱚᱸ ᱥᱮᱴᱮᱨᱚᱜ ᱠᱟᱱ ᱛᱟᱵᱚᱱᱟ, ᱛᱚ ᱚᱱᱟ ᱪᱤᱠᱟᱹ ᱚᱱᱟ ᱨᱚᱡᱚ ᱯᱚᱨᱚᱵᱽ ᱦᱤᱥᱟᱹᱵ ᱛᱮᱜᱮ ᱱᱟᱦᱟᱜ ᱦᱟᱺᱰᱤᱧ ᱫᱚᱦᱚ ᱠᱟᱜᱼᱟ᱾ ᱛᱚ ᱦᱟᱺᱰᱤ ᱠᱚ ᱫᱚᱦᱚ ᱵᱟᱲᱟ ᱠᱟᱛᱮ ᱚᱱᱟ ᱢᱩᱜᱚ ᱠᱟᱹᱡ ᱱᱟᱣᱟ ᱢᱩᱜᱚ ᱵᱟᱵᱟᱭ ᱠᱤᱨᱤᱧ ᱟᱹᱜᱩ ᱟᱠᱟᱫ ᱛᱟᱦᱮᱱᱮ, ᱛᱚ ᱚᱱᱟᱜᱮ ᱱᱟᱦᱟᱜ ᱟᱛᱟ ᱦᱩᱭᱩᱜᱼᱟ᱾ ᱟᱨ ᱚᱱᱟᱜᱮ 3-4 ᱠᱤᱞᱳ ᱞᱮᱠᱟ ᱟᱛᱟ ᱵᱟᱲᱟ ᱦᱩᱭᱱᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱱᱟᱣᱟ ᱢᱩᱜᱚ ᱠᱟᱱᱟ᱾ ᱛᱚ ᱱᱟᱥᱮ ᱱᱟᱥᱮ ᱜᱮ ᱞᱚᱞᱚ ᱵᱟᱲᱟᱭ, ᱡᱟᱹᱥᱛᱤ ᱞᱚᱞᱚ ᱞᱮᱠᱷᱟᱱ ᱦᱚᱸ ᱨᱚᱸᱜᱚᱜᱼᱟ᱾ ᱛᱚ ᱚᱱᱟᱜᱤᱧ ᱟᱛᱟ ᱵᱟᱲᱟ ᱠᱮᱜᱼᱟ᱾ ᱟᱨ ᱢᱟᱢᱚ ᱚᱲᱟᱜ ᱨᱮᱱᱟᱜ ᱟᱹᱰᱤᱜᱟᱱ ᱵᱞᱚᱜ ᱵᱷᱤᱰᱤᱭᱳ ᱱᱚᱣᱟ ᱞᱟᱹᱜᱤᱫ ᱵᱟᱹᱧ ᱟᱯᱞᱳᱰ ᱫᱟᱲᱮᱭᱟᱜᱼᱟ, ᱪᱮᱫᱟᱜ ᱥᱮ ᱩᱱᱟᱹᱜ ᱫᱤᱱ ᱯᱚᱨᱮ ᱵᱚᱭᱦᱟ ᱠᱚᱞᱮ ᱧᱟᱯᱟᱢ ᱟᱠᱟᱱ ᱛᱟᱦᱮᱸᱱ ᱟᱨ ᱩᱱᱠᱩ ᱥᱟᱞᱟᱜ ᱦᱚᱸ ᱴᱟᱭᱤᱢ ᱥᱯᱮᱱᱰ ᱨᱮᱱᱟᱜ ᱵᱷᱤᱰᱤᱭᱳ ᱪᱮᱫ ᱠᱟᱛᱮ ᱚᱱᱟ ᱠᱚ ᱟᱞᱚ ᱤᱭᱟᱹᱜ ᱢᱟ, ᱚᱱᱟ ᱪᱤᱠᱟᱹᱛᱮ ᱯᱷᱳᱱ ᱠᱚᱫᱚᱧ ᱫᱚᱦᱚ ᱜᱤᱰᱤ ᱞᱮᱫ ᱛᱟᱦᱮᱸᱱ᱾ ᱟᱨ ᱟᱠᱚ ᱥᱟᱞᱟᱜ ᱜᱮ ᱠᱟᱹᱡ ᱴᱟᱭᱤᱢ ᱠᱚ ᱥᱯᱮᱱᱰ ᱦᱩᱭᱱᱟ᱾ ᱛᱟᱨᱯᱚᱨᱮ ᱡᱷᱚᱛᱚ ᱵᱚᱭᱦᱟ, ᱢᱟᱱᱮ ᱡᱷᱚᱛᱚ ᱡᱷᱤ ᱠᱚᱨᱮᱱ ᱟᱨ ᱢᱟᱢᱚ ᱠᱚᱨᱮᱱ ᱦᱚᱯᱚᱱ ᱮᱨᱟ ᱠᱚ ᱡᱷᱚᱛᱚ ᱦᱚᱲ ᱠᱚ ᱦᱮᱡ ᱞᱮᱱ ᱛᱟᱦᱮᱱ ᱠᱚ, ᱛᱚ ᱩᱱᱠᱩ ᱥᱟᱞᱟᱜ ᱜᱮ ᱴᱟᱭᱤᱢ ᱥᱯᱮᱱᱰ ᱦᱩᱭᱩᱜ ᱠᱟᱱ ᱛᱟᱦᱮᱸᱱ, ᱛᱚ ᱵᱮᱥ ᱵᱩᱡᱷᱟᱹᱜ ᱠᱟᱱ ᱛᱟᱦᱮᱸᱱ᱾ ᱟᱨ ᱢᱟᱱᱮ ᱚᱲᱟᱜ ᱦᱚᱸ ᱦᱮᱡ ᱨᱮᱱᱟᱜ ᱛᱟᱦᱮᱸ ᱠᱟᱱᱟ, ᱛᱟᱨᱯᱚᱨᱮ ᱚᱱᱟ ᱪᱤᱠᱟᱹᱛᱮ ᱵᱟᱹᱧ ᱵᱮᱱᱟᱣ ᱞᱮᱫ ᱛᱟᱵᱚᱱᱟ᱾ ᱟᱨ ᱰᱟᱭᱨᱮᱠᱴ ᱚᱲᱟᱜ ᱨᱩᱣᱟᱹᱲ ᱦᱮᱡ ᱠᱟᱛᱮ ᱛᱮᱦᱮᱧ ᱠᱷᱚᱱᱟᱜ ᱟᱨᱦᱚᱸ ᱫᱚᱥᱨᱟᱧ ᱠᱚᱱᱴᱤᱱᱤᱭᱩᱭᱮᱫ ᱛᱟᱵᱚᱱᱟ᱾ ᱟᱨ ᱛᱤᱥ ᱠᱷᱚᱱᱟᱜ ᱢᱟᱱᱮ ᱦᱟᱱᱮ ᱞᱟᱹᱭ ᱟᱯᱮ ᱠᱟᱱ ᱛᱟᱦᱮᱱᱤᱧ ᱥᱮ, ᱢᱮ 18 ᱠᱷᱚᱱᱟᱜ ᱢᱟᱱᱮ ᱤᱧᱟᱹᱜ ᱰᱮᱞᱤ ᱨᱩᱴᱤᱱ ᱠᱚ ᱯᱩᱨᱟᱹ ᱪᱮᱧᱡᱽ ᱪᱟᱵᱟ ᱟᱠᱟᱱᱟ᱾ ᱟᱨ ᱚᱱᱟ ᱠᱚ ᱵᱤᱥᱨᱟᱹᱣ ᱵᱮᱥ ᱞᱮᱠᱟ ᱤᱭᱟᱹ ᱨᱩᱣᱟᱹᱲ ᱞᱟᱹᱜᱤᱫ ᱛᱚ ᱡᱟᱦᱟᱸ ᱢᱟᱨᱟᱝ ᱢᱟᱨᱟᱝ ᱠᱟᱹᱢᱤ ᱠᱚ ᱢᱮᱱᱟᱜ ᱛᱤᱧᱟᱹ, ᱚᱱᱟ ᱠᱚ ᱢᱟᱲᱟᱝ ᱤᱧ ᱥᱟᱢᱴᱟᱣ ᱠᱟᱜᱼᱟ, ᱢᱟᱱᱮ ᱦᱩᱲᱩ ᱠᱚ ᱚᱴᱟᱝ ᱠᱚ ᱱᱟᱦᱟᱜ ᱮᱢᱟᱱ ᱠᱚ᱾ ᱟᱨ ᱛᱟᱨᱯᱚᱨᱮ ᱧᱮᱞ ᱦᱩᱭᱩᱜᱼᱟ, ᱰᱮᱞᱤ ᱨᱩᱴᱤᱱ ᱛᱮ ᱨᱩᱣᱟᱹᱲ ᱨᱮᱱᱟᱜ ᱪᱮᱥᱴᱟᱭ ᱦᱩᱭᱩᱜᱼᱟ᱾ ᱛᱚ ᱵᱟᱹᱦᱩ ᱠᱩᱲᱤ ᱫᱚ ᱩᱱᱟᱹᱜ ᱞᱚᱜᱚᱱ ᱫᱚ ᱢᱤᱫᱴᱟᱝ ᱨᱩᱴᱤᱱ ᱦᱤᱥᱟᱹᱵ ᱛᱮ ᱠᱟᱹᱢᱤ ᱵᱟᱢ ᱫᱟᱲᱮᱭᱟᱜᱼᱟ, ᱢᱟᱱᱮ ᱫᱤᱱᱟᱹᱢ ᱦᱤᱞᱳᱜ ᱪᱮᱫ ᱵᱟᱝ ᱪᱮᱫ ᱩᱰᱩᱠᱚᱜ ᱜᱮᱭᱟ᱾ ᱢᱟᱱᱮ ᱨᱩᱴᱤᱱ ᱨᱮᱫᱚ ᱤᱧᱟᱹᱜ ᱫᱚ ᱪᱮᱫ ᱤᱧ ᱞᱟᱹᱭᱟ ᱠᱤ ᱯᱟᱲᱦᱟᱣ ᱨᱩᱴᱤᱱ ᱛᱤᱧ ᱚᱱᱟ ᱠᱟᱹᱡ ᱰᱤᱥᱴᱟᱵ ᱠᱟᱱᱟ, ᱟᱨ ᱯᱟᱲᱦᱟᱣ ᱵᱟᱹᱧ ᱠᱚᱱᱴᱤᱱᱤᱭᱩ ᱫᱟᱲᱮᱭᱟᱜ ᱠᱟᱱᱟ᱾ ᱛᱚ ᱪᱮᱫ ᱦᱚᱸ ᱵᱟᱝ ᱠᱟᱱᱟ ᱚᱱᱟ ᱫᱚ, ᱴᱟᱭᱤᱢ ᱢᱮᱱᱮᱡᱽ ᱞᱮᱠᱷᱟᱱ ᱫᱚ ᱩᱰᱩᱠᱚᱜ ᱜᱮᱭᱟ᱾ ᱛᱚ ᱴᱟᱭᱤᱢ ᱵᱟᱵᱚ ᱢᱮᱱᱮᱡᱮᱜᱼᱟ ᱱᱤᱡᱮ ᱛᱮᱜᱮ, ᱟᱨ ᱱᱤᱡᱮᱨ ᱠᱟᱹᱢᱤ ᱱᱤᱡᱮ ᱜᱮᱵᱚᱱ ᱰᱤᱞᱮᱭᱮᱜᱼᱟ, ᱚᱱᱠᱟᱱ ᱠᱟᱛᱷᱟ ᱠᱟᱱᱟ᱾ ᱛᱚ ᱦᱟᱱᱛᱮ ᱱᱟᱛᱮ ᱯᱮᱲᱟ ᱦᱤᱨᱤ ᱠᱚ ᱮᱢᱟᱱ ᱠᱚ ᱥᱮᱱ ᱟᱛᱮ ᱜᱮ ᱠᱟᱹᱴᱤᱡ ᱪᱩᱞᱩᱝ ᱦᱟᱱᱛᱮ ᱱᱟᱛᱮ ᱜᱚᱲᱵᱚᱲ ᱜᱚᱫᱚᱜ ᱠᱟᱱ ᱛᱟᱵᱚᱱᱟ᱾ ᱛᱚ ᱪᱮᱫ ᱦᱚᱸ ᱵᱟᱝ ᱠᱟᱱᱟ, ᱱᱮᱠᱥᱴ ᱴᱟᱭᱤᱢ ᱠᱷᱚᱱ ᱟᱵᱚ ᱫᱚ ᱱᱤᱝᱠᱟᱹ ᱜᱮᱵᱚᱱ ᱠᱚᱨᱟᱣᱟ ᱵᱚᱱ, ᱱᱮᱠᱥᱴ ᱴᱟᱭᱤᱢ ᱠᱷᱚᱱ ᱫᱚ ᱵᱟᱝᱟ᱾ ᱡᱟᱦᱟᱸ ᱨᱮ ᱛᱤᱱᱨᱮ ᱥᱚᱢᱚᱭ ᱧᱟᱢᱚᱜᱼᱟ, ᱩᱱ ᱥᱚᱢᱚᱭ ᱜᱮ ᱟᱵᱚᱣᱟᱜ ᱴᱟᱭᱤᱢ ᱩᱰᱩᱠ ᱠᱟᱛᱮ ᱵᱚᱱ ᱯᱟᱲᱦᱟᱜᱼᱟ, ᱚᱱᱠᱟ ᱦᱤᱥᱟᱹᱵ ᱛᱤᱧ ᱵᱷᱟᱹᱵᱤ ᱠᱟᱜᱼᱟ᱾ ᱛᱚ ᱱᱚᱣᱟ ᱟᱛᱟ ᱦᱩᱭ ᱟᱛᱮ ᱚᱱᱟ ᱵᱮᱜᱽ ᱨᱮᱜᱤᱧ ᱫᱚᱦᱚ ᱨᱩᱣᱟᱹᱲ ᱠᱟᱜ ᱠᱟᱱᱟ, ᱪᱮᱫᱟᱜ ᱥᱮ ᱯᱩᱨᱟᱹ ᱯᱮᱨᱮᱡ ᱮᱱᱟ ᱟᱨ ᱫᱚᱥᱨᱟ ᱡᱟᱝᱜᱽᱨᱤ ᱠᱚᱫᱚ ᱟᱬᱜᱚ ᱟᱛᱮᱧ ᱫᱩᱞ ᱞᱮᱠᱷᱟᱱ ᱥᱟᱨᱮᱲ ᱩᱛᱟᱹᱨᱚᱜᱼᱟ᱾ ᱛᱚ ᱛᱮᱦᱮᱧᱟᱜ ᱵᱷᱤᱰᱤᱭᱳ ᱫᱚ ᱱᱟᱦᱟᱜ ᱱᱤᱭᱟᱹ ᱨᱮᱜᱮᱧ ᱢᱩᱪᱟᱹᱫᱮᱫ ᱛᱟᱵᱚᱱᱟ᱾ ᱟᱨ ᱦᱟᱺᱰᱤ ᱫᱟᱠᱟ ᱠᱚᱦᱚᱸ ᱦᱟᱹᱨ ᱦᱩᱭᱩᱜᱼᱟ, ᱛᱚ ᱡᱷᱚᱛᱚ ᱠᱞᱤᱯ ᱫᱚ ᱱᱟᱦᱟᱜ ᱩᱴᱷᱟᱹᱣ ᱵᱟᱹᱧ ᱫᱟᱲᱮᱭᱟᱜ ᱠᱟᱱ ᱛᱟᱵᱚᱱᱟ᱾ ᱟᱨ ᱢᱳᱴᱤᱵᱷᱮᱥᱚᱱᱟᱞ ᱵᱷᱤᱰᱤᱭᱳ ᱦᱚᱸ ᱱᱤᱛᱚᱜ ᱫᱚ ᱱᱟᱦᱟᱜ ᱤᱧ ᱵᱚᱱᱫ ᱦᱟᱛᱟᱲ ᱟᱠᱟᱫ ᱛᱟᱵᱚᱱᱟ, ᱪᱮᱫᱟᱜ ᱥᱮ ᱱᱤᱭᱟᱹ ᱪᱟᱸᱫᱳ ᱜᱮ ᱱᱟᱦᱟᱜ ᱪᱮᱛᱟ ᱮᱠᱡᱟᱢ ᱦᱩᱭᱩᱜ ᱛᱟᱵᱚᱱᱟ᱾ ᱛᱚ ᱱᱳᱴᱤᱥ ᱫᱚ ᱟᱹᱣᱨᱤ ᱩᱰᱩᱠᱚᱜᱼᱟ, ᱠᱤᱱᱛᱩ ᱯᱷᱚᱨᱢ ᱯᱷᱤᱞᱟᱯ ᱠᱚᱫᱚ ᱪᱟᱵᱟ ᱟᱠᱟᱱᱟ, ᱢᱟᱱᱮ ᱵᱷᱟᱹᱵᱤ ᱱᱤᱭᱟᱹ ᱪᱟᱸᱫᱳ ᱜᱮ ᱱᱟᱦᱟᱜ ᱥᱮᱢᱤᱥᱴᱟᱨ ᱮᱠᱡᱟᱢ ᱦᱩᱭᱩᱜ ᱛᱟᱵᱚᱱᱟ᱾ ᱟᱨ ᱛᱚ ᱧᱮᱞ ᱦᱩᱭᱩᱜᱼᱟ ᱪᱮᱫ ᱪᱤᱠᱟᱹᱜ ᱠᱟᱱᱟ᱾ ᱟᱨ ᱪᱚᱞᱚ, ᱱᱚᱝᱠᱟ ᱜᱮ ᱱᱟᱦᱟᱜ ᱥᱟᱯᱳᱨᱴ ᱤᱢᱟᱹᱧ ᱛᱟᱵᱚᱱ ᱯᱮ᱾ ᱟᱨ ᱵᱟᱲᱟᱭ ᱜᱤᱭᱟᱹᱧ ᱡᱷᱚᱛᱚ ᱫᱟᱹᱭ ᱠᱚ ᱢᱟᱹᱭ ᱠᱚᱜᱮ ᱥᱟᱯᱳᱨᱴ ᱯᱮ ᱤᱢᱟᱹᱧ ᱠᱟᱱᱟ᱾